ᱦᱮᱞᱳ ᱜᱟᱭᱤᱡ, ᱱᱤᱛ ᱤᱧ ᱦᱮᱡ ᱟᱠᱟᱱᱟ ᱫᱷᱟᱱᱵᱟᱫᱽ ᱨᱮ ᱢᱤᱫᱴᱮᱱ ᱯᱟᱨᱠ ᱢᱮᱱᱟᱜᱼᱟ, ᱡᱟᱦᱟᱸ ᱫᱚ ᱵᱤᱨᱥᱟ ᱢᱩᱱᱰᱟ ᱯᱟᱨᱠ ᱠᱚ ᱢᱮᱛᱟᱜᱼᱟ᱾ ᱟᱨ ᱱᱤᱛᱚᱜ ᱫᱚ ᱱᱚᱰᱮ ᱴᱤᱠᱤᱴ ᱠᱟᱣᱩᱱᱴᱟᱨ ᱴᱷᱮᱱ ᱢᱤᱱᱟᱹᱧᱟ᱾ ᱛᱚ ᱞᱟᱦᱟ ᱥᱮᱫ ᱤᱧ ᱩᱫᱩᱜ ᱯᱮ ᱠᱟᱱᱟ᱾ ᱱᱤᱛᱚᱜ ᱫᱚ ᱜᱟᱭᱤᱡ ᱮᱱᱴᱨᱤ ᱦᱩᱭ ᱪᱩᱠᱟᱹᱣ ᱠᱟᱱᱟ ᱵᱤᱨᱥᱟ ᱢᱩᱱᱰᱟ ᱯᱟᱨᱠ ᱨᱮ᱾ ᱟᱨ ᱱᱚᱛᱮᱱᱟᱜ ᱡᱮ ᱮᱱᱴᱨᱤ ᱮᱨᱤᱭᱟ ᱯᱮ ᱧᱮᱞ ᱫᱟᱲᱮᱭᱟᱜᱼᱟ᱾ ᱦᱟᱞᱟᱸᱠᱤ ᱱᱚᱛᱮᱱᱟᱜ ᱡᱮ ᱵᱷᱤᱭᱩᱡᱽ ᱢᱮᱱᱟᱜᱼᱟ, ᱱᱤᱛᱚᱜ ᱠᱟᱯᱷᱤ ᱫᱟᱜ ᱨᱮᱱᱟᱜ ᱢᱳᱥᱚᱢ ᱠᱟᱱᱟ ᱟᱨ ᱴᱟᱭᱤᱢ ᱦᱚᱸ ᱠᱩᱪ ᱟᱪᱪᱷᱟ ᱜᱮ ᱢᱮᱱᱟᱜᱼᱟ᱾ ᱛᱚ ᱦᱟᱞᱟᱸᱠᱤ ᱱᱚᱛᱮᱱᱟᱜ ᱡᱮ ᱵᱷᱤᱭᱩᱡᱽ ᱤᱧ ᱩᱫᱩᱜ ᱯᱮ ᱠᱟᱱᱟ ᱵᱮᱠ ᱠᱮᱢᱮᱨᱟ ᱣᱟᱜᱮᱨᱟ ᱛᱮ᱾ ᱛᱚ ᱪᱷᱳᱴᱟ ᱵᱷᱤᱢ ᱢᱮᱱᱟᱭᱟ ᱱᱚᱛᱮ, ᱟᱨ ᱱᱚᱛᱮ ᱢᱤᱫᱴᱮᱱ ᱡᱷᱟᱨᱱᱟ ᱢᱮᱱᱟᱜᱼᱟ, ᱡᱟᱦᱟᱸ ᱥᱮᱫ ᱧᱮᱞ ᱫᱟᱲᱮᱭᱟᱜ ᱯᱮ ᱯᱩᱨᱟᱹ ᱠᱮ ᱯᱩᱨᱟᱹ ᱡᱷᱟᱨᱱᱟ᱾ ᱥᱟᱭᱮᱫ ᱫᱟᱜ ᱨᱮ ᱵᱩᱡᱷᱟᱹᱜ ᱠᱟᱱᱟ ᱥᱮ ᱵᱟᱝ ᱵᱩᱡᱷᱟᱹᱜ ᱠᱟᱱᱟ, ᱤᱧ ᱦᱚᱸ ᱥᱟᱭᱮᱫ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱵᱷᱤ ᱱᱚᱛᱮᱱᱟᱜ ᱥᱤᱱ ᱡᱮ ᱦᱚᱸᱜᱼᱚᱭ ᱱᱚᱝᱠᱟ ᱪᱮᱬᱮ ᱠᱚᱠᱚ ᱫᱩᱲᱩᱵ ᱵᱟᱲᱟᱣ ᱠᱟᱱᱟ, ᱴᱳᱴᱟᱞᱤ ᱱᱚᱣᱟ ᱫᱚ ᱢᱮᱱ ᱢᱮᱰ ᱪᱤᱡᱽ ᱠᱟᱱ ᱜᱮᱭᱟ᱾ ᱦᱟᱞᱟᱸᱠᱤ ᱢᱳᱥᱚᱢ ᱧᱮᱞ ᱯᱮ ᱪᱮᱫ ᱞᱮᱠᱟ ᱢᱮᱱᱟᱜᱼᱟ, ᱟᱨ ᱛᱚ ᱢᱳᱥᱚᱢ ᱠᱮ ᱚᱱᱩᱥᱟᱨ ᱜᱮ ᱫᱟᱜ ᱦᱚᱸ ᱦᱮᱡ ᱫᱟᱲᱮᱭᱟᱜᱼᱟ᱾ ᱟᱨ ᱞᱟᱦᱟ ᱥᱮᱫ ᱪᱟᱞᱟᱣ ᱠᱟᱛᱮ ᱜᱮ ᱯᱩᱨᱟᱹ ᱦᱟᱸᱜ ᱤᱧ ᱩᱫᱩᱜ ᱟᱯᱮᱭᱟ ᱠᱤ ᱱᱚᱛᱮᱱᱟᱜ ᱡᱟᱭᱜᱟ ᱨᱮ ᱪᱮᱫ ᱞᱮᱠᱟ ᱱᱚᱛᱮ ᱟᱥᱯᱟᱥ ᱢᱮᱱᱟᱜᱼᱟ᱾ ᱟᱨ ᱱᱚᱛᱮᱱᱟᱜ ᱱᱤᱛᱚᱜ ᱫᱚ ᱯᱷᱟᱭᱱᱟᱞᱤ ᱢᱚᱛᱞᱚᱵ ᱵᱚᱞᱚ ᱢᱟᱧ ᱵᱚᱞᱚ ᱪᱩᱠᱟᱹᱣ ᱠᱟᱱᱟ, ᱞᱮᱠᱤᱱ ᱫᱩᱠ ᱨᱮᱭᱟᱜ ᱠᱟᱛᱷᱟ ᱱᱚᱣᱟ ᱠᱟᱱᱟ ᱠᱤ ᱫᱟᱜ ᱦᱮᱡ ᱪᱩᱠᱟᱹᱣ ᱠᱟᱱᱟ᱾ ᱟᱨ ᱱᱚᱣᱟ ᱫᱟᱜ ᱴᱟᱭᱤᱢ ᱨᱮ ᱚᱠᱟ ᱥᱮᱫ ᱪᱟᱞᱟᱜ ᱦᱩᱭᱩᱜᱼᱟ ᱵᱟᱝ ᱪᱟᱞᱟᱜ ᱦᱩᱭᱩᱜᱼᱟ, ᱚᱠᱟ ᱜᱮ ᱯᱟᱛᱟ ᱵᱟᱝ ᱪᱟᱞᱟᱜ ᱠᱟᱱᱟ᱾ ᱦᱟᱞᱟᱸᱠᱤ ᱦᱟᱯᱮ, ᱦᱮᱸ, ᱛᱚ ᱵᱚᱦᱩᱛ ᱡᱳᱨ ᱫᱟᱜ ᱦᱤᱡᱩᱜ ᱠᱟᱱᱟ ᱦᱟᱸᱜ ᱥᱟᱭᱮᱫ᱾ ᱟᱨ ᱫᱮᱞᱟ ᱞᱟᱦᱟ ᱥᱮᱫ ᱪᱟᱞᱟᱣ ᱠᱟᱛᱮ ᱩᱫᱩᱜ ᱟᱯᱮ ᱠᱟᱱᱟ ᱯᱩᱨᱟᱹ ᱠᱮ ᱯᱩᱨᱟᱹ ᱵᱷᱤᱭᱩᱡᱽ᱾ ᱫᱟᱜ ᱠᱮᱢᱮᱨᱟ ᱠᱤ ᱢᱳᱥᱚᱢ ᱠᱷᱟᱨᱟᱯ ᱪᱚᱞᱛᱤ ᱛᱮ ᱚᱠᱟ ᱜᱮ ᱯᱟᱛᱟ ᱵᱟᱝ ᱪᱟᱞᱟᱜ ᱠᱟᱱᱟ᱾ ᱦᱟᱞᱟᱸᱠᱤ ᱫᱟᱜ ᱴᱮᱢᱯᱳᱨᱟᱨᱤ ᱠᱟᱱ ᱜᱮᱭᱟ ᱟᱨ ᱡᱚᱞᱫᱤ ᱜᱮ ᱪᱟᱵᱟᱜᱼᱟ ᱦᱟᱸᱜ ᱫᱟᱜ, ᱞᱮᱠᱤᱱ ᱯᱟᱛᱟ ᱵᱟᱹᱱᱩᱜᱼᱟ ᱭᱟᱨ᱾ ᱯᱩᱨᱟᱹ ᱠᱮ ᱯᱩᱨᱟᱹ ᱱᱚᱛᱮᱱᱟᱜ ᱮᱠᱫᱚᱢ ᱯᱩᱨᱟᱹ ᱞᱩᱠ ᱨᱮᱭᱟᱜ ᱯᱮ ᱢᱮᱱ ᱠᱷᱟᱡ ᱦᱚᱸᱜᱼᱚᱭ ᱱᱚᱝᱠᱟ ᱢᱮᱱᱟᱜᱼᱟ᱾ ᱯᱩᱨᱟᱹ ᱠᱮ ᱯᱩᱨᱟᱹ ᱱᱚᱰᱮᱱᱟᱜ ᱟᱱᱫᱟᱨ ᱨᱮᱱᱟᱜ ᱮᱨᱤᱭᱟ ᱠᱟᱱᱟ᱾ ᱟᱨ ᱱᱚᱛᱮ ᱜᱟᱨᱰᱮᱱ ᱴᱟᱭᱤᱯ ᱨᱮ ᱢᱮᱱᱟᱜᱼᱟ, ᱱᱚᱛᱮ ᱯᱮ ᱫᱩᱲᱩᱵ ᱫᱟᱲᱮᱭᱟᱜᱼᱟ᱾ ᱥᱟᱛᱷ ᱨᱮ ᱟᱜᱟᱨ ᱱᱚᱛᱮᱱᱟᱜ ᱵᱷᱤᱭᱩᱡᱽ ᱯᱮ ᱧᱮᱞ ᱫᱟᱲᱮᱭᱟᱜ ᱠᱷᱟᱡ ᱫᱚ ᱯᱩᱨᱟᱹ ᱠᱮ ᱯᱩᱨᱟᱹ᱾ ᱟᱨ ᱠᱨᱟᱣᱰᱥ ᱵᱟᱹᱱᱩᱜᱼᱟ ᱱᱤᱛᱚᱜ, ᱨᱤᱡᱚᱱ ᱢᱮᱱᱟᱜᱼᱟ ᱪᱮᱫᱟᱜ ᱥᱮ ᱫᱟᱜ ᱴᱟᱭᱤᱢ ᱠᱟᱱᱟ, ᱟᱨ ᱯᱞᱟᱥ ᱨᱮ ᱚᱱᱠᱟ ᱠᱳᱭ ᱯᱷᱮᱥᱴᱤᱵᱷᱟᱞ ᱣᱟᱜᱮᱨᱟ ᱵᱟᱹᱱᱩᱜᱼᱟ ᱚᱱᱟᱛᱮ᱾ ᱟᱨ ᱵᱟᱹᱠᱤ ᱱᱚᱛᱮᱱᱟᱜ ᱡᱮ ᱠᱟᱴᱤᱝ ᱯᱮ ᱧᱮᱞᱟ ᱥᱮ, ᱛᱚ ᱟᱞᱟᱜᱽ ᱟᱞᱟᱜᱽ ᱰᱤᱡᱟᱭᱤᱱ ᱨᱮᱠᱚ ᱠᱟᱴᱤᱝ ᱟᱠᱟᱫ ᱠᱚᱣᱟ᱾ ᱱᱚᱛᱮᱱᱟᱜ ᱯᱩᱨᱟᱹ ᱠᱮ ᱯᱩᱨᱟᱹ ᱜᱟᱨᱰᱮᱱ ᱯᱮ ᱧᱮᱞ ᱫᱟᱲᱮᱭᱟᱜᱼᱟ᱾ ᱯᱩᱨᱟᱹ ᱠᱮ ᱯᱩᱨᱟᱹ ᱜᱟᱨᱰᱮᱱ ᱯᱮ ᱧᱮᱞ ᱫᱟᱲᱮᱭᱟᱜᱼᱟ, ᱯᱮ ᱵᱟᱲᱟᱭ ᱫᱟᱲᱮᱭᱟᱜᱼᱟ ᱠᱤ ᱪᱮᱫ ᱞᱮᱠᱟ ᱵᱩᱡᱷᱟᱹᱜᱼᱟ ᱱᱚᱣᱟ ᱱᱚᱛᱮᱱᱟᱜ ᱤᱱᱴᱮᱨᱤᱭᱟᱨ ᱞᱩᱠ᱾ ᱱᱤᱛᱚᱜ ᱫᱚ ᱱᱚᱛᱮᱧ ᱫᱟᱬᱟ ᱵᱟᱲᱟᱭ ᱠᱟᱱᱟ ᱟᱥᱯᱟᱥ ᱛᱮ, ᱟᱨ ᱱᱚᱛᱮᱱᱟᱜ ᱡᱮ ᱵᱷᱤᱭᱩᱡᱽ ᱯᱮ ᱧᱮᱞᱟ ᱥᱮ, ᱛᱚ ᱭᱟᱨ ᱪᱮᱫ ᱮᱢ ᱢᱮᱱᱟ, ᱮᱠᱫᱚᱢ ᱡᱚᱝᱜᱚᱞ ᱡᱷᱟᱲ ᱜᱮ ᱢᱮᱱᱟᱜᱼᱟ᱾ ᱵᱟᱴ ᱱᱚᱣᱟ ᱠᱷᱚᱱ ᱥᱟᱭᱟᱫ ᱥᱟᱱᱫᱟᱨ ᱥᱟᱱᱫᱟᱨ ᱯᱟᱨᱠ ᱯᱮ ᱧᱮᱞ ᱟᱠᱟᱫᱼᱟ, ᱟᱨ ᱱᱚᱣᱟ ᱯᱟᱨᱠ ᱨᱮᱭᱟᱜ ᱧᱩᱛᱩᱢ ᱫᱚ ᱠᱟᱱᱟ ᱵᱤᱨᱥᱟ ᱢᱩᱱᱰᱟ ᱯᱟᱨᱠ, ᱵᱟᱝ? ᱤᱫᱷᱟᱨ ᱟᱭᱤᱭᱮ, ᱤᱫᱷᱟᱨ᱾ ᱛᱚ ᱱᱚᱝᱠᱟ ᱛᱮᱜᱮ ᱪᱟᱞᱟᱜ ᱦᱩᱭᱩᱜ ᱠᱟᱱᱟ ᱞᱟᱦᱟ ᱥᱮᱫ, ᱟᱨ ᱞᱟᱦᱟ ᱥᱮᱫ ᱪᱟᱞᱟᱣ ᱪᱟᱞᱟᱣ ᱛᱮᱧ ᱩᱫᱩᱜ ᱟᱯᱮ ᱠᱟᱱᱟ ᱦᱟᱸᱜ ᱱᱚᱛᱮᱱᱟᱜ ᱯᱩᱨᱟᱹ ᱠᱮ ᱵᱷᱤᱭᱩᱡᱽ᱾ ᱥᱳ ᱱᱚᱸᱰᱮ ᱫᱚ ᱢᱚᱛᱞᱚᱵ ᱴᱳᱴᱟᱞᱤ ᱯᱟᱨᱠ ᱠᱟᱱᱟ, ᱟᱨ ᱱᱚᱣᱟ ᱯᱟᱨᱠ ᱨᱮᱫᱚ ᱟᱭᱢᱟ ᱜᱟᱱ ᱦᱚᱲ ᱠᱚ ᱦᱤᱡᱩᱜ ᱛᱟᱦᱮᱱᱟ᱾ ᱛᱚ ᱞᱮᱠᱤᱱ ᱛᱤᱦᱤᱧ ᱪᱮᱠᱟ ᱛᱤᱱᱟᱹᱜ ᱠᱚᱢ ᱦᱚᱲ ᱠᱚ ᱦᱮᱡ ᱟᱠᱟᱱᱟ, ᱟᱨ ᱚᱱᱟᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱠᱤ ᱢᱚᱛᱞᱚᱵ ᱥᱟᱭᱮᱫ ᱟᱹᱰᱤ ᱵᱷᱤᱲ ᱛᱟᱦᱮᱱᱟ, ᱞᱮᱠᱤᱱ ᱠᱳᱱᱳ ᱯᱷᱮᱥᱴᱤᱵᱷᱟᱞ ᱣᱟᱜᱮᱨᱟ ᱨᱮᱫᱚ ᱥᱮ ᱵᱚᱦᱩᱛ ᱡᱟᱫᱟ ᱵᱷᱤᱲ ᱛᱟᱦᱮᱱᱟ᱾ ᱧᱮᱞ ᱫᱟᱲᱮᱭᱟᱜᱼᱟ ᱱᱚᱛᱮᱱᱟᱜ ᱵᱷᱤᱭᱩᱡᱽ ᱪᱮᱫ ᱢᱮᱱᱟᱜᱼᱟ ᱥᱮ, ᱱᱚᱜᱼᱚᱭ ᱱᱚᱛᱮ ᱢᱤᱫᱴᱮᱡ ᱟᱵᱚᱣᱟᱜ ᱡᱷᱟᱲᱠᱷᱚᱸᱰ ᱨᱮᱱᱟᱜ ᱡᱟᱦᱟᱸ ᱥᱚᱝᱥᱠᱨᱤᱛᱤ ᱢᱮᱱᱟᱜᱼᱟ, ᱚᱱᱟ ᱨᱮᱱᱟᱜ ᱱᱚᱰᱮ ᱢᱤᱫᱴᱮᱡ ᱪᱤᱛᱨᱚ ᱠᱚ ᱵᱮᱱᱟᱣ ᱟᱠᱟᱫ, ᱟᱨ ᱡᱟᱦᱟᱱᱟᱜ ᱢᱚᱛᱞᱚᱵ ᱯᱨᱳᱜᱨᱟᱢ ᱠᱚ ᱦᱩᱭᱩᱜᱼᱟ, ᱛᱚ ᱚᱸᱰᱮ ᱜᱮᱠᱚ ᱚᱨᱜᱟᱱᱟᱭᱤᱡᱽ ᱛᱟᱦᱮᱱᱟ, ᱚᱱᱟ ᱨᱮᱱᱟᱜ ᱚᱰᱤᱴᱳᱨᱤᱭᱟᱢ ᱨᱮᱜᱮ᱾ ᱛᱚ ᱭᱟᱦᱟᱸ ᱯᱮ ᱟᱨ ᱱᱚᱛᱮ ᱢᱤᱫᱴᱮᱡ ᱦᱳᱴᱮᱞ ᱢᱮᱱᱟᱜᱼᱟ, ᱯᱟᱛᱟ ᱵᱟᱹᱱᱩᱜᱼᱟ ᱠᱤ ᱚᱠᱟᱴᱟᱜ ᱦᱳᱴᱮᱞ ᱠᱟᱱᱟ᱾ ᱛᱚ चलो, कुछ नहीं मिलेगा, खाली चाउमीन मिलता है यहाँ पे, और दूसरा चीज़ नहीं मिलता है। चाउमीन खाना है तो चलिए। ᱢᱚᱛᱞᱚᱵ ᱯᱮ ᱧᱮᱞ ᱫᱟᱲᱮᱭᱟᱜᱼᱟ ᱱᱚᱛᱮᱱᱟᱜ ᱯᱩᱨᱟᱹ ᱠᱮ ᱯᱩᱨᱟᱹ ᱵᱷᱤᱭᱩᱡᱽ ᱚᱠᱟ ᱞᱮᱠᱟ ᱢᱮᱱᱟᱜᱼᱟ᱾ ᱟᱨ ᱪᱮᱫ ᱤᱧ ᱢᱮᱱᱟ, ᱟᱭᱢᱟ ᱢᱟᱨᱟᱝ ᱯᱟᱨᱠ ᱢᱮᱱᱟᱜᱼᱟ, ᱞᱮᱠᱤᱱ ᱛᱷᱚᱲᱟ ᱜᱟᱱ ᱚᱠᱟ ᱠᱚᱥᱮᱫ ᱤᱧ ᱫᱟᱬᱟᱱᱟ ᱤᱧ ᱜᱮ ᱠᱷᱩᱫ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱥᱮ ᱫᱟᱜ ᱦᱚᱸ ᱱᱚᱰᱮ ᱢᱮᱱᱟᱜ ᱛᱮ ᱦᱩᱰᱩᱨ ᱵᱤᱡᱽᱞᱤ ᱦᱮᱱᱟᱜᱼᱟ᱾ ᱟᱨ ᱱᱚᱰᱮ ᱡᱷᱟᱲᱠᱷᱚᱸᱰ ᱨᱮᱱᱟᱜ ᱡᱟᱦᱟᱸ ᱥᱚᱝᱥᱠᱨᱤᱛᱤ ᱢᱮᱱᱟᱜᱼᱟ, ᱟᱵᱚᱣᱟᱜ ᱡᱟᱦᱟᱸ ᱰᱟᱱᱥ ᱢᱮᱱᱟᱜᱼᱟ ᱡᱷᱟᱲᱠᱷᱚᱸᱰ ᱨᱮᱱᱟᱜ ᱪᱷᱟᱣ, ᱪᱷᱟᱣ ᱰᱟᱱᱥ ᱨᱮᱱᱟᱜ ᱠᱩᱪ ᱱᱚᱰᱮ ᱪᱤᱛᱨᱚ ᱠᱚ ᱩᱫᱩᱜ ᱵᱟᱲᱟ ᱟᱠᱟᱫᱼᱟ᱾ ᱟᱨ ᱯᱩᱨᱟᱹ ᱠᱮ ᱯᱩᱨᱟᱹ ᱡᱮᱭᱥᱮ ᱯᱮ ᱧᱮᱞ ᱫᱟᱲᱮᱭᱟᱜᱼᱟ, ᱱᱚᱝᱠᱟ ᱡᱷᱟᱲᱠᱷᱚᱸᱰ ᱨᱮᱱᱟᱜ ᱟᱵᱚᱣᱟᱜ ᱥᱚᱝᱥᱠᱨᱤᱛᱤ ᱢᱮᱱᱟᱜᱼᱟ᱾ ᱟᱨ ᱱᱚᱜᱼᱚᱭ ᱱᱩᱭ ᱴᱟᱢᱟᱠ ᱦᱚᱲᱮ ᱨᱩᱭᱮᱫᱟ᱾ ᱛᱚ ᱡᱚᱛᱚᱣᱟᱜ ᱜᱮ ᱥᱚᱝᱥᱠᱨᱤᱛᱤ ᱢᱮᱱᱟᱜᱼᱟ᱾ ᱟᱨ ᱮᱴ ᱱᱟᱭᱤᱴ ᱨᱮ ᱱᱚᱰᱮ ᱢᱤᱫᱴᱮᱱ ᱞᱟᱭᱤᱴ ᱨᱮᱱᱟᱜ ᱥᱩᱵᱤᱫᱷᱟ ᱢᱮᱱᱟᱜᱼᱟ, ᱡᱟᱦᱟᱸ ᱫᱚ ᱧᱤᱫᱟᱹ ᱯᱮ ᱧᱮᱞ ᱫᱟᱲᱮᱭᱟᱜᱼᱟ ᱯᱩᱨᱟᱹ ᱠᱮ ᱯᱩᱨᱟᱹ ᱞᱟᱭᱤᱴᱮᱰ᱾ ᱛᱚ ᱢᱚᱛᱞᱚᱵ ᱱᱚᱣᱟ ᱫᱚ ᱯᱩᱨᱟᱹ ᱠᱮ ᱯᱩᱨᱟᱹ ᱟᱵᱚᱣᱟᱜ ᱡᱷᱟᱲᱠᱷᱚᱸᱰ ᱨᱮ ᱡᱟᱦᱟᱸ ᱟᱹᱫᱤᱵᱟᱹᱥᱤᱭᱟᱜ ᱜᱮ ᱯᱟᱦᱪᱟᱱ ᱠᱟᱱᱟ᱾ ᱟᱨ ᱵᱟᱹᱠᱤ ᱦᱟᱱᱛᱮ ᱦᱚᱸ ᱟᱭᱢᱟ ᱡᱷᱟᱹᱞ ᱦᱟᱹᱵᱤᱡ ᱯᱟᱨᱠ ᱢᱮᱱᱟᱜᱼᱟ, ᱞᱮᱠᱤᱱ ᱚᱱᱛᱮ ᱫᱚ ᱤᱧ ᱵᱟᱹᱧ ᱥᱮᱱ ᱫᱟᱲᱮᱭᱟᱜ ᱠᱟᱱᱟ᱾ ᱨᱤᱡᱚᱱ ᱢᱮᱱᱟᱜᱼᱟ ᱠᱤ ᱵᱟᱨ ᱦᱚᱲ ᱢᱮᱱᱟᱜ ᱞᱤᱧᱟ, ᱟᱨ ᱚᱱᱛᱮ ᱪᱟᱞᱟᱣ ᱛᱮ ᱠᱳᱭ ᱯᱷᱟᱭᱫᱟ ᱵᱟᱹᱱᱩᱜᱼᱟ, ᱡᱟᱫᱟᱛᱟᱨ ᱠᱟᱯᱞᱥ ᱣᱟᱜᱮᱨᱟ ᱠᱚ ᱛᱟᱦᱮᱱ ᱛᱟᱦᱮᱱᱟ᱾ ᱛᱚ ᱚᱱᱠᱟᱱ ᱡᱟᱭᱜᱟ ᱨᱮ ᱤᱭᱩᱴᱤᱭᱩᱵ ᱠᱮ ᱜᱟᱭᱤᱰᱞᱟᱭᱤᱱ ᱨᱮ ᱢᱚᱛᱞᱚᱵ ᱵᱟᱝ ᱩᱫᱩᱜ ᱪᱟᱦᱤᱭᱮ ᱠᱳᱭ ᱵᱷᱤ ᱪᱤᱡᱽ᱾ ᱟᱨ ᱤᱧᱟᱹᱜ ᱩᱵ ᱯᱮ ᱧᱮᱞ ᱮᱫᱟ, ᱯᱩᱨᱟᱹ ᱵᱟᱹᱲᱤᱡ ᱪᱟᱵᱟᱭᱮᱱᱟ᱾ ᱦᱮᱞᱢᱮᱴ ᱤᱧ ᱦᱚᱨᱚᱜ ᱮᱫᱟ ᱥᱮ ᱦᱟᱢᱮᱥᱟ, ᱛᱚ ᱚᱱᱟᱛᱮ ᱯᱩᱨᱟᱹ ᱠᱮ ᱯᱩᱨᱟᱹ ᱩᱵ ᱵᱟᱹᱲᱤᱡ ᱪᱟᱵᱟ ᱠᱟᱱᱟ᱾ कोई तो है। कोई तो है तो क्या कीजिएगा जाके उधर? ᱱᱚᱛᱮ ᱢᱤᱫᱴᱮᱡ ᱛᱟᱭᱚᱢ ᱥᱮᱫ ᱵᱨᱤᱡᱽ ᱢᱮᱱᱟᱜᱼᱟ, ᱟᱨ ᱵᱟᱹᱠᱤ ᱱᱚᱛᱮ ᱫᱚ ᱯᱟᱨᱠ ᱨᱮᱱᱟᱜ ᱥᱟᱭᱟᱫ ᱢᱩᱪᱟᱹᱫ ᱠᱟᱱ ᱜᱮᱭᱟ, ᱱᱚᱛᱮ ᱫᱚ ᱡᱟᱫᱟ ᱠᱩᱪ ᱵᱟᱹᱱᱩᱜᱼᱟ᱾ ᱟᱨ ᱱᱚᱣᱟ ᱥᱟᱭᱤᱰ ᱠᱷᱚᱱ ᱤᱧ ᱫᱚᱧ ᱦᱮᱡ ᱞᱮᱱᱟ, ᱛᱚ ᱟᱨ ᱱᱚᱣᱟ ᱥᱟᱭᱤᱰ ᱪᱟᱞᱟᱣ ᱦᱩᱭᱩᱜ ᱠᱟᱱᱟ, ᱡᱟᱦᱟᱸ ᱨᱮᱫᱚ ᱢᱚᱛᱞᱚᱵ ᱪᱤᱞᱰᱨᱮᱱ ᱣᱟᱜᱮᱨᱟ ᱵᱚᱦᱩᱛ ᱡᱟᱫᱟ ᱠᱷᱮᱞᱳᱜ ᱨᱮᱱᱟᱜ ᱤᱭᱟᱹ ᱢᱮᱱᱟᱜᱼᱟ, ᱥᱩᱵᱤᱫᱷᱟ ᱢᱮᱱᱟᱜᱼᱟ᱾ ᱛᱚ ᱚᱱᱛᱮ ᱪᱟᱞᱟᱣ ᱠᱟᱛᱮ ᱜᱮ ᱦᱟᱸᱜ ᱯᱩᱨᱟᱹ ᱠᱮ ᱯᱩᱨᱟᱹ ᱵᱷᱤᱭᱩᱡᱽ ᱤᱧ ᱩᱫᱩᱜ ᱯᱮᱭᱟ᱾ ᱥᱳ ᱤᱧᱟᱹᱜ ᱵᱞᱚᱜ ᱨᱮ ᱠᱚᱱᱴᱤᱱᱤᱭᱩ ᱯᱮ ᱛᱟᱦᱮᱱᱟ ᱮᱦᱚᱵ ᱠᱷᱚᱱ ᱮᱠᱫᱚᱢ ᱞᱟᱥᱴ ᱦᱟᱹᱵᱤᱡ, ᱛᱟᱠᱤ ᱥᱟᱱᱟᱢᱟᱜ ᱪᱤᱡᱽ ᱱᱚᱰᱮ ᱩᱫᱩᱜ ᱫᱟᱲᱮᱭᱟᱯᱮᱭᱟ᱾ ᱦᱟᱞᱟᱸᱠᱤ ᱯᱩᱨᱟᱹ ᱠᱮ ᱯᱩᱨᱟᱹ ᱯᱟᱨᱠ ᱨᱮᱱᱟᱜ ᱢᱚᱛᱞᱚᱵ ᱤᱭᱟᱹ ᱫᱚ ᱵᱟᱹᱧ ᱩᱫᱩᱜ ᱫᱟᱲᱮᱭᱟᱯᱮᱭᱟ᱾ ᱟᱨ ᱫᱟᱜ ᱛᱮ ᱤᱧᱟᱹᱜ ᱩᱵ ᱯᱮ ᱧᱮᱞ ᱧᱟᱢ ᱠᱮᱫᱟ, ᱯᱩᱨᱟᱹ ᱠᱤ ᱯᱩᱨᱟᱹ ᱮᱠᱫᱚᱢ ᱵᱟᱹᱲᱤᱡ ᱪᱟᱵᱟᱜᱼᱟ ᱚᱱᱟ ᱵᱟᱝ᱾ ᱛᱚ ᱜᱟᱭᱤᱡᱽ, ᱱᱚᱜᱼᱚ ᱱᱚᱛᱮ ᱠᱟᱱ ᱜᱮᱭᱟ ᱡᱟᱦᱟᱸ ᱥᱮᱫ ᱜᱤᱫᱽᱨᱟᱹ ᱠᱚᱠᱚ ᱠᱷᱮᱞ ᱵᱟᱲᱟ, ᱚᱱᱟ ᱠᱚ ᱮᱨᱤᱭᱟ ᱫᱚ, ᱚᱱᱟ ᱠᱚ ᱡᱟᱭᱜᱟ ᱫᱚ ᱱᱚᱛᱮ ᱜᱮ ᱢᱮᱱᱟᱜᱼᱟ᱾ ᱟᱜᱟᱨ ᱠᱟᱵᱷᱤ ᱟᱯᱮ ᱢᱚᱛᱞᱚᱵ ᱵᱷᱤᱭᱩᱡᱽ ᱯᱮ ᱧᱮᱞ ᱫᱟᱲᱮᱭᱟᱜᱼᱟ, ᱱᱚᱛᱮ ᱜᱮ ᱯᱩᱨᱟᱹ ᱠᱤ ᱯᱩᱨᱟᱹ ᱪᱤᱞᱰᱨᱮᱱ ᱠᱚ ᱠᱷᱮᱞ ᱛᱟᱦᱮᱱᱟ᱾ ᱟᱨ ᱱᱚᱜᱼᱚᱭ ᱱᱚᱰᱮ ᱪᱷᱳᱴᱟ ᱪᱷᱳᱴᱟ ᱜᱤᱫᱽᱨᱟᱹ ᱞᱟᱹᱜᱤᱫ ᱵᱳᱴᱤᱝ ᱞᱟᱹᱜᱤᱫ ᱦᱚᱸ ᱥᱩᱵᱤᱫᱷᱟ ᱢᱮᱱᱟᱜᱼᱟ᱾ ᱛᱚ ᱟᱨ ᱱᱚᱣᱟ ᱦᱚᱸ ᱵᱟᱝ, ᱱᱚᱣᱟ ᱥᱩᱢᱩᱝ ᱜᱮ ᱵᱟᱝ, ᱟᱨᱦᱚᱸ ᱢᱮᱱᱟᱜᱼᱟ ᱡᱮ ᱯᱩᱨᱟᱹ ᱠᱤ ᱯᱩᱨᱟᱹ ᱯᱮ ᱧᱮᱞ ᱫᱟᱲᱮᱭᱟᱜᱼᱟ, ᱡᱮᱥᱮ ᱱᱚᱣᱟ ᱪᱷᱳᱴᱟ ᱢᱳᱴᱟ ᱡᱷᱩᱞᱟ ᱣᱟᱜᱮᱨᱟ ᱢᱮᱱᱟᱜᱼᱟ᱾ ᱟᱨ ᱦᱟᱱᱮ ᱦᱟᱱᱛᱮ ᱢᱤᱫᱴᱮᱡ ᱡᱷᱩᱞᱟ ᱣᱟᱜᱮᱨᱟ ᱢᱮᱱᱟᱜᱼᱟ, ᱱᱟᱛᱮ ᱰᱟᱨᱜᱟᱱ ᱴᱨᱮᱱ ᱣᱟᱜᱮᱨᱟ ᱢᱮᱱᱟᱜᱼᱟ᱾ ᱵᱟᱹᱠᱤ ᱦᱟᱱᱮ ᱦᱟᱱᱛᱮ ᱢᱤᱫᱴᱮᱡ ᱦᱮᱱᱟᱜᱼᱟ ᱵᱷᱩᱞ ᱵᱷᱩᱞᱟᱹᱭᱟ, ᱟᱨ ᱦᱟᱱᱟ ᱥᱟᱭᱤᱰ ᱟᱭᱢᱟ ᱜᱟᱱ ᱚᱰᱤᱴᱳᱨᱤᱭᱟᱢ ᱢᱮᱱᱟᱜᱼᱟ᱾ ᱯᱞᱟᱥ ᱨᱮ ᱱᱚᱣᱟ ᱠᱟᱱ ᱜᱮᱭᱟ ᱢᱚᱛᱞᱚᱵ ᱪᱟᱭᱤᱞᱰ ᱵᱳᱴᱤᱝ᱾ ᱛᱚ ᱱᱚᱰᱮ ᱦᱮᱡ ᱠᱟᱛᱮ ᱯᱮ ᱵᱳᱴᱤᱝ ᱫᱟᱲᱮᱭᱟᱜᱼᱟ, ᱜᱤᱫᱽᱨᱟᱹ ᱠᱚᱯᱮ ᱵᱳᱴᱤᱝ ᱫᱟᱲᱮ ᱦᱚᱪᱚ ᱠᱚᱣᱟ᱾ ᱛᱚ ᱡᱟᱵ ᱵᱷᱤ ᱦᱤᱡᱩᱜ ᱟᱯᱮ ᱛᱚ ᱱᱚᱣᱟ ᱠᱚ ᱮᱨᱤᱭᱟ ᱨᱮᱜᱮ ᱯᱮ ᱫᱟᱬᱟᱱᱟ, ᱭᱟ ᱯᱷᱤᱨ ᱥᱟᱡᱮᱥᱴ ᱯᱮᱭᱟ, ᱪᱮᱫᱟᱜ ᱥᱮ ᱦᱟᱱᱛᱮ ᱫᱚ ᱵᱟᱝ ᱥᱮᱯᱷᱟ ᱟᱨ ᱚᱱᱛᱮ ᱫᱚ ᱜᱤᱫᱽᱨᱟᱹ ᱞᱟᱹᱭ ᱠᱟᱛᱮ ᱵᱟᱝ ᱦᱤᱡᱩᱜ ᱜᱮ ᱫᱚᱨᱠᱟᱨᱟ᱾ ᱛᱚ ᱟᱭᱢᱟ ᱜᱟᱱ ᱱᱚᱰᱮ ᱦᱮᱱᱟᱜᱼᱟ, ᱡᱮᱭᱥᱮ ᱠᱤ ᱱᱚᱛᱮ ᱯᱮ ᱧᱮᱞ ᱫᱟᱲᱮᱭᱟᱜᱼᱟ, ᱯᱷᱤᱨ ᱦᱟᱱᱛᱮ ᱯᱮ ᱧᱮᱞ ᱫᱟᱲᱮᱭᱟᱜᱼᱟ, ᱯᱩᱨᱟᱹ ᱠᱤ ᱯᱩᱨᱟᱹ ᱢᱚᱛᱞᱚᱵ ᱱᱚᱰᱮ ᱫᱚ ᱠᱷᱮᱞᱳᱜ ᱯᱟᱨᱠ ᱨᱮᱜᱮ ᱢᱤᱱᱟᱹᱧᱟ᱾ ᱟᱨ ᱱᱚᱣᱟ ᱠᱚ ᱥᱮᱫ ᱜᱤᱧ ᱫᱟᱬᱟ ᱵᱟᱲᱟᱭ ᱠᱟᱱᱟ, ᱯᱩᱨᱟᱹ ᱠᱤ ᱯᱩᱨᱟᱹ ᱱᱚᱛᱮᱱᱟᱜ ᱡᱮ ᱵᱷᱤᱭᱩᱡᱽ ᱩᱫᱩᱜ ᱯᱮ, ᱡᱚᱢ ᱧᱩ ᱨᱮᱱᱟᱜ ᱥᱩᱵᱤᱫᱷᱟ ᱢᱮᱱᱟᱜᱼᱟ, ᱱᱚᱣᱟ ᱠᱚ ᱥᱮᱫ ᱯᱮ ᱧᱮᱞ ᱧᱟᱢ ᱫᱟᱲᱮᱭᱟᱜᱼᱟ, ᱯᱩᱨᱟᱹ ᱠᱤ ᱯᱩᱨᱟᱹ ᱦᱳᱴᱮᱞ ᱣᱟᱜᱮᱨᱟ ᱢᱮᱱᱟᱜᱼᱟ᱾ ᱟᱜᱟᱨ ᱯᱟᱨᱠ ᱠᱮ ᱟᱱᱫᱟᱨ ᱨᱮ ᱡᱚᱢ ᱯᱮ ᱧᱩᱭ ᱯᱮ ᱢᱮᱱ ᱠᱷᱟᱡ ᱛᱟᱵ, ᱟᱨ ᱵᱟᱝᱠᱷᱟᱡ ᱫᱚ ᱵᱟᱦᱨᱮ ᱥᱮᱫ ᱫᱚ ᱫᱷᱟᱱᱵᱟᱫᱽ ᱠᱟᱱᱟ ᱛᱚ ᱮᱨᱤᱭᱟ, ᱛᱚ ᱵᱚᱦᱚᱛ ᱵᱮᱥ ᱵᱮᱥ ᱦᱳᱴᱮᱞ ᱯᱮ ᱧᱟᱢ ᱫᱟᱲᱮᱭᱟᱜᱼᱟ᱾ ᱛᱚ ᱫᱮᱞᱟ ᱟᱨᱦᱚᱸ ᱞᱟᱦᱟ ᱥᱮᱱᱟᱜ ᱠᱩᱪ ᱚᱱᱠᱟᱱᱟᱜ ᱤᱱᱴᱟᱨᱮᱥᱴᱤᱝ ᱵᱷᱤᱭᱩᱡᱽ ᱤᱧ ᱩᱫᱩᱜ ᱯᱮᱭᱟ, ᱡᱟᱦᱟᱸ ᱧᱮᱞ ᱠᱟᱛᱮ ᱛᱷᱚᱲᱟ ᱱᱚᱣᱟ ᱵᱤᱨᱥᱟ ᱢᱩᱱᱰᱟ ᱯᱟᱨᱠ ᱦᱤᱡᱩᱜ ᱨᱮᱭᱟᱜ ᱢᱚᱛᱞᱚᱵ ᱢᱚᱱᱮ ᱢᱮᱱ ᱛᱟᱯᱮᱭᱟ᱾ ᱜᱤᱫᱽᱨᱟᱹ ᱠᱚ ᱠᱷᱮᱞ ᱞᱟᱹᱜᱤᱫ ᱱᱚᱰᱮ ᱦᱮᱱᱟᱜᱼᱟ ᱥᱟᱢᱟᱱ, ᱱᱚᱰᱮ ᱟᱨᱟᱢ ᱛᱮ ᱜᱤᱫᱽᱨᱟᱹ ᱥᱟᱢᱵᱟᱣ ᱠᱚ ᱯᱮ ᱟᱨ ᱯᱩᱨᱟᱹ ᱠᱚ ᱠᱷᱮᱞ ᱫᱟᱲᱮᱭᱟᱜᱼᱟ᱾ ᱦᱟᱱᱛᱮ ᱯᱩᱨᱟᱹ ᱠᱮ ᱯᱩᱨᱟᱹ ᱜᱮ ᱛᱟᱭᱚᱢ ᱥᱮᱫ ᱢᱮᱱᱟᱜᱼᱟ᱾ ᱥᱟᱛᱷ ᱨᱮ ᱟᱨ ᱱᱚᱣᱟ ᱠᱚᱨᱮ ᱵᱚᱞ ᱣᱟᱜᱮᱨᱟ ᱢᱮᱱᱟᱜᱼᱟ ᱯᱩᱨᱟᱹ, ᱛᱚ ᱜᱤᱫᱽᱨᱟᱹ ᱯᱩᱨᱟᱹ ᱠᱚ ᱜᱟᱛᱮᱜ ᱠᱟᱱ ᱛᱟᱦᱮᱱᱟ᱾ ᱦᱟᱞᱟᱸᱠᱤ ᱵᱟᱹᱱᱩᱜ ᱠᱚᱣᱟ ᱱᱤᱛᱚᱜ ᱜᱤᱫᱽᱨᱟᱹ, ᱟᱨ ᱵᱟᱝᱠᱷᱟᱱ ᱩᱫᱩᱜ ᱟᱯᱮ ᱠᱮᱭᱟ᱾ ᱱᱤᱛᱚᱜ ᱥᱟᱱᱟᱢ ᱠᱮ ᱥᱟᱱᱟᱢ ᱱᱚᱣᱟ ᱴᱟᱭᱤᱢ ᱫᱚ ᱛᱷᱚᱲᱟ ᱟᱨ ᱢᱤᱫ ᱜᱷᱟᱹᱲᱤ ᱠᱟᱛᱮ ᱜᱤᱫᱽᱨᱟᱹ ᱠᱚᱫᱚ ᱠᱚ ᱦᱤᱡᱩᱜᱼᱟ᱾ ᱯᱟᱨᱠ ᱨᱮ ᱥᱟᱹᱦᱤ ᱛᱮ ᱵᱟᱹᱧ ᱫᱟᱬᱟ ᱫᱟᱲᱮᱭᱟᱫᱟ, ᱪᱮᱫᱟᱜ ᱥᱮ ᱫᱟᱜ ᱦᱮᱡ ᱮᱱᱟ ᱟᱪᱟᱱᱟᱠ, ᱟᱨ ᱚᱸᱰᱮ ᱠᱷᱚᱡ ᱵᱮᱜᱚᱨ ᱞᱟᱹᱭ ᱛᱮᱜᱮ ᱫᱟᱹᱲ ᱦᱩᱭᱮᱱ ᱛᱤᱧᱟᱹ, ᱪᱮᱫᱟᱜ ᱥᱮ ᱫᱟᱜ ᱵᱚᱦᱩᱛ ᱡᱟᱫᱟ ᱦᱮᱡ ᱮᱱᱟ, ᱟᱨ ᱵᱚᱦᱩᱛ ᱡᱟᱫᱟ ᱫᱟᱜ ᱠᱤ ᱣᱟᱡᱟᱦ ᱛᱮᱜᱮ ᱚᱸᱰᱮᱱᱟᱜ ᱵᱷᱤᱰᱤᱭᱳ ᱟᱨ ᱡᱟᱫᱟ ᱵᱟᱹᱧ ᱥᱩᱴ ᱫᱟᱲᱮᱭᱟᱫᱟ᱾ ᱛᱚ ᱱᱮᱠᱥᱴ ᱴᱟᱭᱤᱢ ᱠᱟᱵᱷᱤ ᱵᱷᱤ ᱵᱤᱨᱥᱟ ᱢᱩᱱᱰᱟ ᱯᱟᱨᱠ ᱤᱧ ᱦᱤᱡᱩᱜᱼᱟ ᱛᱚ ᱯᱩᱨᱟᱹ ᱰᱤᱴᱮᱞ ᱛᱤᱧ ᱞᱟᱹᱭ ᱟᱯᱮᱭᱟ᱾ ᱟᱨ ᱱᱤᱛᱚᱜ ᱫᱟᱜ ᱨᱮᱱᱟᱜ ᱢᱳᱥᱚᱢ ᱠᱟᱱᱟ, ᱵᱟᱦᱟᱨ ᱨᱮᱱᱟᱜ ᱟᱜᱟᱨ ᱱᱚᱛᱮ ᱵᱷᱤᱭᱩᱡᱽ ᱤᱧ ᱩᱫᱩᱜ ᱟᱯᱮ ᱠᱷᱟᱡ ᱫᱚᱯᱮ ᱧᱮᱞ ᱫᱟᱲᱮᱭᱟᱜᱼᱟ ᱪᱮᱫ ᱞᱮᱠᱟ ᱢᱮᱱᱟᱜᱼᱟ᱾